ᱦᱟᱭ, ᱦᱮᱞᱳ, ᱯᱩᱭᱞᱩ ᱨᱮ ᱥᱟᱱᱟᱢ ᱠᱚ ᱡᱚᱦᱟᱨ᱾ ᱤᱧ ᱜᱮ ᱨᱟᱢᱪᱚᱸᱫᱽᱨᱚ ᱢᱩᱨᱢᱩ᱾ ᱛᱮᱦᱮᱧᱟᱜ ᱱᱚᱣᱟ ᱵᱷᱤᱰᱤᱭᱳ ᱨᱮ ᱱᱚᱣᱟ ᱥᱟᱹᱜᱩᱱ ᱞᱚᱴᱟ ᱫᱟᱜ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧᱟᱜ ᱥᱯᱮᱥᱟᱞ ᱵᱷᱤᱰᱤᱭᱳ ᱫᱚ ᱦᱩᱭᱩᱜ ᱠᱟᱱ ᱛᱟᱵᱚᱱᱟ ᱠᱤᱪᱷᱤ, ᱢᱟᱱᱮ ᱡᱟᱛᱨᱟ ᱨᱮᱱᱟᱜ ᱟᱯᱰᱮᱴ ᱥᱟᱞᱟᱜ ᱨᱤᱞᱮᱥᱚᱱ ᱛᱟᱦᱮᱱ ᱠᱟᱱᱟ ᱦᱟᱸᱜ᱾ ᱛᱚ ᱚᱱᱟ ᱤᱫᱤ ᱠᱟᱛᱮ ᱦᱟᱸᱜ ᱤᱧ ᱞᱟᱹᱭᱮᱫ ᱛᱟᱵᱚᱱᱟ᱾ ᱛᱚ ᱵᱷᱤᱰᱤᱭᱳ ᱨᱮᱱᱟᱜ ᱵᱮᱱᱟᱣ ᱨᱮᱱᱟᱜ ᱢᱚᱛᱞᱚᱵ ᱫᱚ ᱦᱩᱭᱩᱜ ᱠᱟᱱᱟ ᱱᱚᱣᱟ, ᱱᱤᱛᱚᱜ ᱫᱚ ᱦᱟᱸᱜ ᱡᱟᱛᱨᱟ ᱪᱟᱵᱟ ᱠᱟᱛᱮ ᱥᱮᱛᱟᱜ ᱦᱩᱭ ᱠᱟᱱᱟ ᱦᱟᱸᱜ᱾ ᱟᱫᱚ ᱱᱚᱜᱼᱚᱭ ᱡᱤᱱᱤᱥ ᱯᱚᱛᱚᱨ ᱠᱚ ᱱᱚᱣᱟ ᱜᱩᱴᱭᱟᱹᱣ ᱢᱟᱱᱮ ᱥᱟᱢᱴᱟᱣ ᱵᱟᱲᱟ ᱦᱩᱭᱩᱜ ᱠᱟᱱᱟ᱾ ᱛᱚ ᱱᱚᱜᱼᱚᱭ ᱡᱮ ᱡᱟᱛᱨᱟ ᱠᱮᱜᱼᱟ ᱞᱮ, ᱚᱱᱮ ᱡᱟᱛᱨᱟ ᱧᱤᱫᱟᱹ ᱱᱟᱦᱟᱜ ᱡᱟᱦᱟᱸ ᱟᱞᱮ ᱠᱚᱥᱴᱚ ᱞᱮ ᱚᱱᱩᱵᱷᱚᱵ ᱟᱠᱟᱫᱼᱟ, ᱨᱮᱭᱟᱲ ᱨᱮ, ᱨᱟᱵᱟᱝ ᱨᱮ ᱚᱠᱟ ᱞᱮᱠᱟ ᱠᱚᱥᱴᱚ ᱦᱩᱭ ᱠᱟᱱᱟ ᱱᱟᱦᱟᱜ, ᱚᱱᱟ ᱫᱚ ᱤᱧ ᱫᱚ ᱵᱟᱹᱧ ᱞᱟᱹᱭᱮᱜᱼᱟ, ᱡᱟᱦᱟᱸ ᱟᱵᱚᱨᱮᱱ ᱟᱨᱴᱤᱥᱴ ᱠᱚ ᱢᱮᱱᱟᱜ ᱠᱚ ᱛᱟᱵᱚᱱᱟ ᱩᱱᱠᱩ ᱜᱮᱠᱚ ᱞᱟᱹᱭᱮᱜᱼᱟ, ᱟᱨ ᱡᱟᱦᱟᱸᱭ ᱜᱮ ᱰᱮᱱᱥᱚᱨ ᱠᱚ ᱡᱟᱦᱟᱸᱭ ᱜᱮ ᱩᱱᱠᱩ ᱜᱮ ᱦᱟᱸᱜ ᱠᱚ ᱞᱟᱹᱭᱮᱜᱼᱟ ᱨᱟᱵᱟᱝ ᱠᱚ ᱛᱤᱱᱟᱹᱝ ᱠᱚᱥᱴᱚ᱾ ᱚᱱᱮ ᱡᱮ ᱨᱟᱵᱟᱝ ᱠᱚᱥᱴᱚ ᱤᱫᱤ ᱠᱟᱛᱮᱫ ᱟᱵᱚ ᱱᱩᱠᱩ ᱥᱟᱱᱟᱢ ᱦᱚᱲ ᱵᱟᱠᱷᱨᱟ ᱨᱟᱹᱥᱠᱟᱹ ᱪᱟᱞ ᱦᱩᱭᱩᱜ ᱠᱟᱱᱟ, ᱚᱱᱟ ᱜᱮ ᱟᱹᱰᱤ ᱢᱟᱨᱟᱝ ᱠᱟᱛᱷᱟ᱾ ᱛᱚ ᱚᱱᱮ ᱡᱮ ᱛᱤᱱᱟᱹᱜ ᱠᱚᱥᱴᱚ ᱵᱩᱡᱷᱟᱹᱜ ᱠᱟᱱᱟ, ᱧᱤᱫᱟᱹ ᱨᱮᱱᱟᱜ ᱵᱟᱨᱭᱟ ᱯᱮᱭᱟ ᱠᱤᱪᱷᱤ ᱯᱷᱩᱴᱮᱡᱽ ᱨᱮᱱᱟᱜ ᱛᱟᱦᱮᱸ ᱠᱟᱱᱟ, ᱚᱱᱟ ᱠᱟᱹᱡ ᱧᱮᱞ ᱧᱚᱜ ᱦᱚᱪᱚ ᱯᱮᱭᱟ, ᱚᱠᱟ ᱞᱮᱠᱟ ᱞᱮ ᱡᱩᱨᱩᱜ ᱠᱟᱱᱟ, ᱪᱤᱠᱟᱹᱜ ᱠᱟᱱᱟ, ᱚᱱᱟ ᱠᱟᱹᱡ ᱧᱮᱞ ᱧᱚᱜ ᱦᱚᱪᱚ ᱯᱮᱭᱟ᱾ ᱛᱚᱵᱮ ᱴᱷᱤᱠ ᱜᱮᱭᱟ, ᱥᱴᱟᱨᱴ ᱧᱚᱜ ᱠᱟᱜ ᱞᱮᱜᱮ ᱱᱚᱣᱟ ᱵᱷᱤᱰᱤᱭᱳ᱾ ᱱᱚᱣᱟ ᱯᱮ ᱧᱮᱞ ᱫᱟᱲᱮᱭᱟᱜ ᱠᱟᱱᱟ, ᱨᱟᱵᱟᱝ ᱨᱮ ᱟᱹᱰᱤ ᱠᱚᱥᱴᱚ ᱠᱚᱥᱴᱚ ᱛᱮᱞᱮ ᱡᱟᱛᱨᱟᱭᱮᱜᱼᱟ᱾ ᱦᱟᱱᱛᱮ ᱫᱚ ᱱᱟᱦᱟᱜ ᱡᱟᱛᱨᱟ ᱪᱟᱹᱞᱩ ᱟᱠᱟᱱᱟ, ᱟᱞᱮ ᱫᱚ ᱱᱚᱰᱮ ᱫᱚ ᱦᱟᱸᱜ ᱞᱮ ᱡᱩᱨᱩᱜ ᱟᱠᱟᱱᱟ᱾ ᱵᱟᱯᱮ ᱧᱮᱞ ᱫᱟᱲᱮᱭᱟᱜ ᱠᱟᱱᱟ? ᱟᱹᱰᱤ ᱡᱳᱨ ᱨᱟᱵᱟᱝ ᱠᱟᱱᱟ, ᱨᱟᱵᱟᱝ ᱠᱟᱛᱮ ᱦᱚᱸ ᱦᱚᱲ ᱞᱮ ᱠᱩᱥᱤ ᱨᱟᱹᱥᱠᱟᱹ ᱦᱚᱪᱚᱭᱮᱫ ᱠᱚᱣᱟ᱾ ᱱᱚᱛᱮ ᱵᱟᱢ ᱡᱩᱨᱩᱜ ᱛᱮᱦᱚᱸ ᱵᱟᱭ ᱜᱟᱱᱚᱜ ᱠᱟᱱᱟ᱾ ᱚᱠᱟ ᱞᱮᱠᱟ ᱠᱩᱲᱤ ᱜᱤᱫᱽᱨᱟᱹ ᱠᱚ? ᱮ ᱯᱩᱡᱟ, ᱛᱤᱱ ᱡᱳᱨ ᱨᱟᱵᱟᱝ ᱠᱟᱱᱟ? ᱟᱹᱰᱤ ᱡᱳᱨ ᱨᱟᱵᱟᱝ᱾ ᱟᱹᱰᱤ ᱡᱳᱨ ᱨᱟᱵᱟᱝ ᱠᱟᱱᱟ ᱵᱟᱥᱮ? ᱨᱟᱵᱟᱝ ᱨᱮᱦᱚᱸ ᱵᱚᱱ ᱡᱟᱛᱨᱟᱭᱮᱫᱼᱟ, ᱢᱟᱱᱮ ᱦᱚᱲ ᱵᱚᱱ ᱠᱩᱥᱤ ᱦᱚᱪᱚᱭᱮᱫ ᱠᱚᱣᱟ, ᱥᱮ ᱵᱟᱝᱟ? ᱠᱤᱱᱛᱩ ᱦᱚᱲ ᱟᱵᱚᱣᱟᱜ ᱫᱩᱠ ᱵᱟᱠᱚ ᱵᱩᱡᱷᱟᱹᱣ ᱫᱟᱲᱮᱭᱟᱜ ᱠᱟᱱᱟ᱾ ᱢᱟᱱᱮ ᱦᱚᱲ ᱫᱩᱲᱩᱵ ᱠᱟᱛᱮ ᱜᱮᱥᱮ ᱠᱚ ᱧᱮᱞᱮᱜᱼᱟ, ᱩᱭᱩ ᱯᱚᱴᱚᱢ ᱠᱟᱛᱮ, ᱠᱤᱱᱛᱩ ᱟᱞᱮ ᱫᱚ ᱱᱟᱦᱟᱜ ᱢᱟᱱᱮ ᱚᱠᱟ ᱞᱮᱠᱟ, ᱢᱟᱱᱮ ᱡᱟᱦᱟᱸ ᱰᱨᱮᱥ ᱠᱚᱜᱮ ᱦᱚᱨᱚᱜ ᱠᱟᱛᱮ ᱞᱮ ᱫᱮᱠᱷᱟᱣᱟᱫ ᱞᱮᱭᱟ, ᱠᱤᱱᱛᱩ ᱢᱚᱱᱮ ᱵᱷᱤᱛᱨᱤ ᱨᱮ ᱟᱹᱰᱤ ᱠᱚᱥᱴᱚ ᱞᱮ ᱵᱩᱡᱷᱟᱹᱣᱮᱫᱼᱟ, ᱵᱟᱥᱮ? ᱢᱟᱱᱮ ᱠᱚᱥᱴᱚ ᱠᱟᱛᱮ ᱨᱮᱦᱚᱸ ᱦᱚᱲ ᱞᱮ ᱨᱟᱹᱥᱠᱟᱹ ᱦᱚᱪᱚᱭᱮᱫ ᱠᱚᱣᱟ᱾ ᱨᱟᱵᱟᱝ ᱨᱮ ᱱᱩᱱᱟᱹᱜ ᱦᱟᱞᱟᱠ ᱵᱩᱡᱷᱟᱹᱜ ᱠᱟᱱᱟ᱾ ᱟᱫᱚ ᱟᱹᱰᱤ ᱠᱚᱥᱴᱚ ᱛᱮᱞᱮ ᱡᱟᱛᱨᱟᱭᱮᱫᱼᱟ, ᱮᱱᱛᱮ ᱨᱮᱦᱚᱸ ᱦᱚᱲ ᱟᱹᱰᱤ ᱜᱟᱱ ᱞᱮ ᱠᱩᱥᱤ ᱦᱚᱪᱚᱭᱮᱫ ᱠᱚᱣᱟ᱾ ᱱᱚᱣᱟ ᱨᱮᱭᱟᱲ ᱨᱟᱵᱟᱝ ᱨᱮᱦᱚᱸ ᱦᱚᱲ ᱦᱮᱡ ᱠᱟᱛᱮ ᱡᱟᱛᱨᱟ ᱠᱚ ᱧᱮᱞᱮᱫᱼᱟ᱾ ᱟᱫᱚ ᱟᱞᱮ ᱫᱚ ᱦᱟᱸᱜ ᱱᱚᱣᱟ ᱜᱨᱤᱱ ᱨᱩᱢ ᱵᱟᱦᱨᱮ ᱞᱮ ᱫᱩᱲᱩᱵ ᱟᱠᱟᱱᱟ᱾ ᱦᱚᱲ ᱫᱚ ᱠᱤᱱᱛᱩ ᱦᱟᱱᱟ ᱜᱨᱤᱱ ᱟᱨ ᱵᱷᱤᱛᱨᱤ ᱫᱚ ᱦᱟᱣᱩᱥᱯᱷᱩᱞ ᱢᱮᱱᱟᱜ ᱠᱚᱣᱟ᱾ ᱟᱫᱚ ᱱᱚᱣᱟ ᱫᱚ ᱦᱟᱸᱜ ᱤᱭᱟᱹ ᱯᱨᱳᱜᱨᱟᱢ ᱠᱟᱱ ᱛᱟᱵᱚᱱᱟ, ᱠᱤᱸᱫᱩᱣᱟᱹ ᱦᱟᱸᱜ ᱵᱟᱥᱮ? ᱦᱳᱭ᱾ ᱵᱟᱹᱨᱤᱯᱟᱫᱟ᱾ ᱢᱟᱱᱮ ᱟᱹᱰᱤ ᱡᱚᱢᱠᱟᱣ, ᱢᱟᱱᱮ ᱡᱟᱛᱨᱟ ᱪᱟᱹᱞᱩ ᱟᱠᱟᱱᱟ, ᱢᱟᱱᱮ ᱯᱩᱨᱟᱹ ᱮᱠᱴᱤᱵᱷ ᱠᱟᱛᱮ ᱢᱮᱱᱟᱜ ᱠᱚ ᱛᱟᱵᱚᱱᱟ ᱨᱟᱵᱟᱝ ᱨᱮᱦᱚᱸ᱾ ᱫᱚᱝ ᱮᱱᱮᱡ ᱢᱮᱱᱟᱜ ᱛᱟᱞᱮᱭᱟ᱾ ᱴᱷᱤᱠ ᱜᱮᱭᱟ, ᱟᱨᱦᱚᱸ ᱵᱚᱱ ᱧᱮᱞ ᱠᱚᱣᱟ ᱚᱠᱚᱭ ᱟᱨᱦᱚᱸ ᱚᱠᱟ ᱞᱮᱠᱟ ᱱᱟᱜ ᱨᱟᱵᱟᱝ ᱮᱫ ᱠᱚᱣᱟ ᱥᱮ ᱪᱮᱫ ᱪᱤᱠᱟᱹᱜ ᱠᱟᱱᱟ᱾ ᱵᱞᱚᱜ ᱨᱮ ᱦᱟᱸᱜ ᱠᱚᱱᱴᱤᱱᱤᱭᱩ ᱛᱟᱦᱮᱱ ᱛᱟᱵᱚᱱ ᱯᱮ, ᱧᱮᱞᱟᱵᱚᱱ᱾ ᱱᱩᱭ ᱯᱮ ᱧᱮᱞ ᱫᱟᱲᱮᱭᱟᱭ ᱠᱟᱱᱟ, ᱱᱩᱭ ᱫᱚ ᱚᱧᱡᱚᱱᱟ ᱫᱤᱫᱤ ᱠᱟᱱᱟᱭ ᱱᱟᱦᱟᱜ᱾ ᱱᱚᱣᱟ ᱨᱟᱵᱟᱝ ᱨᱮ ᱟᱹᱰᱤ ᱠᱚᱥᱴᱚ ᱛᱮᱞᱮ ᱡᱟᱛᱨᱟᱭᱮᱫᱼᱟ, ᱢᱟᱱᱮ ᱥᱤᱪᱩᱭᱮᱥᱚᱱ ᱯᱮ ᱵᱟᱲᱟᱭ ᱫᱟᱲᱮᱭᱟᱜ ᱠᱟᱱ ᱜᱮᱭᱟ ᱛᱚ᱾ ᱱᱚᱜᱼᱚᱭ ᱱᱟᱦᱟᱜ ᱠᱤᱱ ᱫᱚᱦᱚ ᱟᱠᱟᱫ, ᱪᱮᱫ ᱠᱟᱱᱟ ᱱᱚᱣᱟ ᱫᱚ ᱫᱤᱫᱤ? ᱢᱟᱱᱮ ᱱᱚᱣᱟ ᱫᱚ ᱦᱩᱭᱩᱜ ᱠᱟᱱᱟ ᱫᱟᱜ ᱞᱚᱞᱚᱣᱟᱜ᱾ ᱨᱮᱭᱟᱲ ᱨᱮ ᱫᱟᱜ ᱡᱚᱴᱮᱫ ᱦᱚᱸ ᱟᱹᱰᱤ ᱦᱚᱨᱚᱵᱚᱨᱚ ᱠᱟᱱᱟ᱾ ᱚᱱᱟ ᱠᱷᱟᱹᱛᱤᱨ ᱱᱚᱜᱼᱚ ᱱᱚᱣᱟ ᱪᱮᱫ ᱠᱚ ᱢᱮᱛᱟᱜ ᱠᱟᱱᱟ ᱦᱟᱸᱜ ᱯᱮ ᱵᱟᱲᱟᱭ ᱫᱟᱲᱮᱭᱟᱜ ᱠᱟᱱᱟ᱾ ᱱᱚᱣᱟ ᱨᱮ ᱠᱟᱨᱮᱱᱴ ᱠᱤᱱ ᱞᱟᱜᱟᱣ ᱟᱠᱟᱫᱼᱟ ᱱᱟᱦᱟᱜ, ᱢᱟᱱᱮ ᱠᱟᱨᱮᱱᱴ ᱞᱟᱜᱟᱣ ᱟᱠᱟᱱᱟ ᱱᱟᱦᱟᱜ, ᱟᱫᱚ ᱞᱚᱞᱚᱜ ᱠᱟᱱᱟ᱾ ᱟᱫᱚ ᱱᱤᱛᱚᱜ ᱡᱟᱛᱨᱟ ᱨᱮ ᱢᱟᱱᱮ ᱨᱮᱭᱟᱲ ᱫᱟᱜ ᱡᱚᱴᱮᱫ ᱦᱚᱸ ᱵᱷᱟᱹᱨᱤ ᱢᱩᱥᱠᱤᱞ ᱠᱟᱱᱟ᱾ ᱚᱱᱟ ᱠᱷᱟᱹᱛᱤᱨ ᱱᱚᱣᱟ ᱫᱚᱠᱤᱱ ᱞᱚᱞᱚᱭᱮᱫᱼᱟ, ᱛᱟᱨᱯᱚᱨᱮ ᱠᱤᱱ ᱟᱹᱨᱩᱵᱚᱜᱼᱟ, ᱵᱟᱠᱷᱟᱱ ᱠᱤᱱ ᱧᱩᱭᱟ᱾ ᱢᱟᱱᱮ ᱵᱟᱠᱷᱟᱱ ᱵᱮᱥ ᱵᱟᱝ ᱵᱩᱡᱷᱟᱹᱜ ᱠᱟᱱᱟ, ᱠᱚᱱᱴᱷᱚ ᱠᱚ ᱵᱟᱹᱭᱥᱟᱹᱣ ᱞᱮᱱᱠᱷᱟᱱ ᱦᱟᱸᱜ ᱟᱹᱰᱤ ᱦᱚᱨᱚᱵᱚᱨᱚ᱾ ᱚᱱᱟ ᱠᱷᱟᱹᱛᱤᱨ ᱦᱟᱸᱜ ᱠᱤᱱ ᱵᱟᱹᱭᱥᱟᱹᱣ ᱧᱚᱜ ᱟᱠᱟᱱ᱾ ᱫᱤᱫᱤ, ᱦᱩᱭᱱᱟ? ᱫᱤᱫᱤ, ᱚᱠᱟ ᱞᱮᱠᱟ ᱠᱚᱥᱴᱚ ᱵᱤᱱ ᱵᱩᱡᱷᱟᱹᱣᱮᱫᱼᱟ ᱥᱮ ᱵᱟᱝᱟ ᱡᱟᱛᱨᱟ? ᱠᱚᱥᱴᱚ ᱜᱮᱞᱤᱧ ᱵᱩᱡᱷᱟᱹᱣᱮᱫᱼᱟ᱾ ᱨᱟᱵᱟᱝ ᱨᱮ ᱵᱟᱥᱮ ᱟᱹᱰᱤ ᱦᱚᱨᱚᱵᱚᱨᱚ ᱜᱮ ᱵᱟᱥᱮ? ᱦᱳᱭ, ᱦᱳᱭ᱾ ᱢᱟᱱᱮ ᱱᱚᱜᱼᱚ ᱱᱚᱝᱠᱟ ᱠᱟᱥᱴᱟ, ᱢᱟᱱᱮ ᱠᱚᱥᱴᱚ ᱠᱟᱛᱮ ᱨᱮᱦᱚᱸ ᱟᱯᱮ ᱞᱮ ᱧᱮᱞ ᱦᱚᱪᱚᱭᱮᱫ ᱯᱮᱭᱟ ᱡᱟᱛᱨᱟ᱾ ᱢᱟᱱᱮ ᱟᱫᱚ ᱟᱯᱮ ᱜᱮ ᱵᱩᱡᱷᱟᱹᱣ ᱯᱮ᱾ ᱦᱮᱸ, ᱴᱷᱤᱠ ᱜᱮᱭᱟ, ᱦᱮᱸ᱾ ᱱᱩᱭ ᱯᱮ ᱧᱮᱞ ᱫᱟᱲᱮᱭᱟᱜ ᱠᱟᱱᱟ ᱠᱤᱥᱟᱱ ᱫᱟᱫᱟ, ᱢᱟᱱᱮ ᱨᱟᱵᱟᱝ ᱨᱮ ᱩᱭᱩ ᱯᱚᱴᱚᱢ ᱟᱠᱟᱱᱟᱭ᱾ ᱟᱹᱰᱤ ᱡᱳᱨ, ᱟᱹᱰᱤ ᱡᱳᱨ, ᱟᱹᱰᱤ ᱡᱳᱨ᱾ ᱟᱨ ᱱᱚᱰᱮ ᱡᱟᱛᱨᱟ ᱟᱵᱚ ᱱᱚᱣᱟ ᱵᱟᱨᱤᱯᱚᱫᱟ ᱠᱤᱸᱫᱩᱣᱟᱹ᱾ ᱦᱳᱭ᱾ ᱵᱟᱨᱤᱯᱚᱫᱟ ᱠᱤᱸᱫᱩᱣᱟᱹ ᱞᱮ ᱦᱮᱡ ᱟᱠᱟᱱᱟ᱾ ᱟᱫᱚ ᱡᱟᱛᱨᱟ ᱪᱟᱹᱞᱩ ᱟᱠᱟᱱᱟ, ᱟᱫᱚᱞᱮ ᱡᱩᱨᱩᱜ ᱧᱚᱜ ᱟᱠᱟᱱᱟ᱾ ᱟᱹᱰᱤ ᱡᱳᱨ ᱠᱚᱥᱴᱚ ᱠᱟᱱᱟ, ᱠᱷᱩᱵ ᱡᱳᱨ ᱨᱟᱵᱟᱝ ᱠᱟᱱᱟ᱾ ᱟᱨ ᱦᱚᱞᱟ ᱢᱟᱦᱫᱮᱨ ᱫᱚ ᱩᱱᱟᱹᱝ ᱵᱟᱝ ᱨᱟᱵᱟᱝ ᱠᱟᱱᱟ, ᱟᱫᱚ ᱛᱮᱦᱮᱧ ᱫᱚ ᱟᱹᱰᱤ ᱡᱳᱨ ᱨᱟᱵᱟᱝ ᱠᱟᱱᱟ ᱛᱮᱦᱮᱧ ᱫᱚ᱾ ᱢᱩᱥᱠᱤᱞ ᱞᱮᱠᱟ᱾ ᱦᱳᱭ, ᱯᱩᱨᱟᱹ ᱚᱱᱟ ᱠᱷᱟᱹᱛᱤᱨ ᱠᱚᱢᱵᱚᱞ ᱠᱚᱠᱤᱱ ᱜᱚᱜ ᱟᱠᱟᱜᱼᱟ᱾ ᱟᱹᱞᱤᱧ ᱫᱚ ᱯᱩᱨᱟᱹ ᱞᱤᱧ ᱩᱭᱩ ᱩᱛᱟᱹᱨ ᱟᱠᱟᱱᱟ, ᱯᱩᱨᱟᱹ ᱫᱟᱹᱨᱭᱟᱹ ᱠᱚᱢᱵᱚᱞ ᱛᱮ᱾ ᱦᱳᱭ, ᱦᱳᱭ᱾ ᱟᱨᱮᱢ ᱪᱤᱠᱟᱹᱭᱟ, ᱟᱨ ᱠᱚᱥᱴᱚ ᱢᱚᱥᱴᱚ ᱛᱮᱦᱚᱸ ᱡᱟᱛᱨᱟ ᱛᱟᱦᱮᱱ ᱠᱷᱟᱱ ᱢᱟ ᱡᱟᱛᱨᱟ ᱦᱩᱭᱩᱜ ᱜᱮᱭᱟ᱾ ᱦᱩᱭᱩᱜ ᱜᱮᱭᱟ, ᱦᱳᱭ᱾ ᱥᱮᱨᱮᱧ ᱢᱮᱱᱟᱜᱼᱟ᱾ ᱥᱮᱨᱮᱧ ᱢᱮᱱᱟᱜᱼᱟ, ᱴᱟᱭᱴᱮᱞ ᱥᱮᱨᱮᱧ ᱢᱮᱱᱟᱜᱼᱟ᱾ ᱯᱟᱹᱨᱣᱟᱹ ᱧᱩ ᱱᱤᱥᱟᱹ ᱦᱟᱜ ᱠᱟᱱᱟ ᱪᱮ? ᱚ, ᱱᱩᱭ ᱪᱟᱞᱟᱜ ᱛᱚᱵᱮ ᱱᱟ ᱥᱮᱨᱮᱧ ᱢᱮᱱᱟᱜᱼᱟ᱾ ᱦᱳᱭ ᱛᱚ, ᱨᱮᱯ ᱥᱤᱱ᱾ ᱨᱮᱯ ᱥᱤᱱ ᱦᱩᱭᱩᱜᱼᱟ᱾ ᱟᱢᱮᱢ ᱪᱟᱞᱟᱜ ᱛᱚᱵᱮ ᱱᱟ ᱥᱮᱨᱮᱧ ᱢᱮᱱᱟᱜᱼᱟ᱾ ᱱᱩᱭ ᱪᱟᱞᱟᱣ ᱠᱟᱛᱮ᱾ 24 ᱛᱟᱹᱨᱤᱠᱷ ᱟᱲᱟᱜ ᱧᱚᱜ ᱠᱟᱜ ᱵᱤᱱ ᱱᱟᱦᱟᱜ ᱠᱚᱪᱮ᱾ ᱥᱩᱨ ᱥᱟᱺᱜᱤᱧ ᱯᱮᱲᱟ ᱠᱚ ᱡᱚᱛᱚ ᱠᱚ ᱛᱟᱵᱚ ᱥᱮᱴᱮᱨᱚᱜ ᱢᱟ᱾ ᱛᱮᱦᱮᱧᱟᱜ ᱫᱚ ᱱᱟᱦᱟᱜ ᱵᱟᱝᱟ᱾ ᱜᱟᱯᱟ, ᱛᱮᱦᱮᱧ ᱢᱟ 23 ᱛᱟᱹᱨᱤᱠᱷ᱾ ᱦᱳᱭ᱾ 24 ᱛᱟᱹᱨᱤᱠᱷ ᱟᱲᱟᱜ᱾ ᱵᱟᱫᱟᱢᱤᱧ ᱡᱚᱢ ᱠᱮᱜᱼᱟ᱾ ᱮᱱᱟᱱ ᱠᱷᱚᱱ ᱜᱮ ᱡᱩᱨᱩᱜ ᱠᱚ ᱦᱩᱭᱩᱜ ᱠᱟᱱᱟ᱾ ᱟᱨ ᱩᱱᱤᱴᱟᱜ ᱦᱚᱲ ᱚᱱᱟ ᱴᱤᱠᱤᱴ ᱠᱟᱛᱮ ᱡᱟᱛᱨᱟ ᱠᱚ ᱧᱮᱞᱟ, ᱟᱫᱚ ᱡᱟᱛᱨᱟ ᱧᱮᱞ ᱨᱮᱱᱟᱜ ᱢᱟᱱᱮ ᱚᱱᱟ ᱥᱤᱵᱤᱞ ᱫᱚ ᱵᱟᱠᱚ ᱵᱟᱲᱟᱭᱟ᱾ ᱦᱮᱸ, ᱯᱩᱭᱥᱟᱹ ᱮᱢ ᱠᱟᱛᱮ ᱠᱚ ᱧᱮᱞᱮᱜᱼᱟ, ᱡᱟᱦᱟᱱᱟᱜ ᱜᱮᱠᱚ ᱢᱮᱱᱟ, ᱠᱟᱹᱣᱟᱹᱜ ᱟᱠᱚ᱾ ᱛᱷᱤᱨ ᱟᱠᱟᱱᱟ ᱠᱚ, ᱩᱱᱠᱩ ᱫᱚ ᱡᱟᱦᱟᱸ ᱞᱮᱠᱟ ᱩᱛᱩ ᱡᱚᱢ ᱠᱟᱛᱮ ᱛᱤᱱᱟᱹᱝ ᱥᱤᱵᱤᱞᱟ, ᱛᱤᱱᱟᱹᱝ ᱪᱮᱫ ᱞᱮᱠᱟ, ᱚᱱᱟ ᱵᱟᱠᱚ ᱛᱷᱤᱨ ᱟᱠᱟᱱᱟ ᱠᱚ, ᱛᱷᱤᱨ ᱟᱠᱟᱱ ᱫᱚᱠᱚ ᱵᱟᱝ? ᱦᱮᱸ? ᱛᱷᱤᱨ ᱟᱠᱟᱱ᱾ ᱵᱟᱝ, ᱛᱷᱤᱨ ᱫᱚ ᱵᱟᱝ ᱫᱚ᱾ ᱛᱷᱤᱨ ᱟᱠᱟᱱᱟ, ᱵᱟᱠᱚ ᱠᱟᱹᱣᱟᱹᱜ ᱠᱟᱱᱟ᱾ ᱦᱚᱞᱟ ᱪᱮᱫ ᱪᱚᱭ ᱢᱮᱱᱮᱜᱼᱟᱭ? ᱢᱟᱦᱫᱮᱨ ᱦᱤᱞᱳᱜ᱾ ᱠᱚᱲᱟ ᱦᱚᱲ᱾ ᱪᱮᱫ ᱠᱚᱪᱚᱭ ᱢᱮᱱᱮᱜᱼᱟ? ᱱᱩᱠᱤᱱ ᱯᱮ ᱧᱮᱞ ᱫᱟᱲᱮᱭᱟᱠᱤᱱ ᱠᱟᱱᱟ, ᱱᱩᱠᱤᱱ ᱫᱚ ᱥᱚᱸᱰᱷᱚ ᱫᱟᱫᱟ ᱛᱟᱹᱠᱤᱱ, ᱵᱮᱥ ᱧᱩᱛᱩᱢ ᱫᱚ ᱱᱟᱦᱟᱜ ᱪᱳᱭᱛᱚᱱᱭᱚ᱾ ᱛᱚ ᱱᱚᱜᱼᱚᱭ ᱤᱧ ᱢᱟ ᱦᱟᱸᱜ ᱨᱟᱵᱟᱝ ᱨᱮᱯᱮ ᱧᱮᱞᱤᱧ ᱠᱟᱱ ᱜᱮᱭᱟ, ᱱᱚᱜᱼᱚ ᱱᱚᱝᱠᱟᱧ ᱩᱭᱩ ᱯᱚᱴᱚᱢ ᱟᱠᱟᱱᱟ᱾ ᱛᱚ ᱱᱤᱛᱚᱜ ᱱᱩᱠᱤᱱ ᱦᱟᱸᱜ ᱥᱤᱱ ᱢᱮᱱᱟᱜᱼᱟ ᱱᱟᱦᱟᱜ, ᱵᱟᱫᱽᱫᱷᱚ ᱛᱮ ᱫᱚᱛᱚ ᱦᱚᱸ ᱵᱟᱹᱠᱤᱱ ᱦᱚᱨᱚᱜ ᱜᱚᱫᱮᱜᱼᱟ᱾ ᱢᱟᱱᱮ ᱱᱩᱱᱟᱹᱜ ᱨᱟᱵᱟᱝ ᱴᱷᱩᱨᱩ ᱴᱷᱩᱨᱩ ᱨᱮ ᱡᱟᱛᱨᱟ ᱚᱠᱟ ᱞᱮᱠᱟ ᱵᱩᱡᱷᱟᱹᱜ ᱠᱟᱱᱟ, ᱚᱱᱟ ᱫᱚ ᱪᱟᱸᱫᱽ ᱵᱚᱸᱜᱟ ᱵᱟᱲᱟᱭ᱾ ᱟᱪᱪᱷᱟ ᱥᱚᱸᱰᱚ ᱫᱟ, ᱢᱟᱥᱮ ᱢᱤᱫ ᱵᱟᱨ ᱯᱚᱫ ᱠᱟᱛᱷᱟ ᱞᱟᱹᱭ ᱢᱮ, ᱚᱠᱟ ᱞᱮᱠᱟ ᱵᱩᱡᱷᱟᱹᱜ ᱠᱟᱱᱟ, ᱚᱠᱟ ᱞᱮᱠᱟ ᱵᱚᱱ ᱡᱟᱛᱨᱟ ᱟᱠᱚ ᱠᱟᱱᱟ ᱨᱟᱵᱟᱝ ᱨᱮ ᱛᱤᱱᱟᱹᱜ ᱠᱚᱥᱴᱚ ᱠᱟᱛᱮ? ᱪᱮᱫ ᱞᱮᱠᱟ ᱟᱵᱚᱣᱟᱜ ᱠᱚᱥᱴᱚ ᱠᱚ ᱵᱩᱡᱷᱟᱹᱣ ᱫᱟᱲᱮᱭᱟᱜ ᱠᱟᱱᱟ ᱥᱮ ᱵᱟᱝᱟ ᱦᱚᱲ ᱮᱱᱛᱮ? ᱠᱚᱥᱴᱚ ᱢᱟ ᱟᱞᱮ ᱡᱟᱦᱟᱸ ᱞᱮᱠᱟ ᱵᱚᱞᱮ ᱞᱮ ᱵᱩᱡᱷᱟᱹᱣᱮᱫᱼᱟ ᱠᱚᱥᱴᱚ, ᱢᱟᱱᱮ ᱨᱚᱲ ᱦᱚᱸ ᱵᱟᱝ ᱯᱩᱥᱴᱟᱹᱣ ᱜᱚᱫᱚᱜ ᱠᱟᱱ ᱞᱮᱠᱟ ᱵᱩᱡᱷᱟᱹᱜ ᱠᱟᱱᱟ᱾ ᱵᱩᱡᱷᱟᱹᱜ ᱠᱟᱱᱟ᱾ ᱱᱚᱜᱼᱚ ᱱᱚᱰᱮ ᱦᱚᱸᱞᱤᱧ ᱡᱩᱨᱩᱜ ᱠᱟᱱᱟ᱾ ᱚᱱᱮ ᱥᱮᱸᱜᱮᱞ ᱯᱮ ᱧᱮᱞ ᱫᱟᱲᱮᱭᱟᱜ ᱠᱟᱱᱟ, ᱚᱱᱮ ᱱᱚᱰᱮ ᱡᱟᱦᱟᱸ ᱜᱮ ᱡᱩᱨᱩᱜ ᱧᱚᱜ ᱦᱩᱭᱩᱜ ᱠᱟᱱᱟ, ᱛᱟᱨᱯᱚᱨᱮ ᱟᱨᱦᱚᱸ ᱥᱴᱮᱡᱽ ᱪᱟᱞᱟᱣ ᱦᱩᱭᱩᱜ ᱠᱟᱱᱟ᱾ ᱟᱫᱚ ᱢᱤᱫᱴᱟᱝ ᱡᱟᱛᱨᱟ ᱢᱟ ᱠᱚᱨᱟᱣ ᱦᱩᱭᱩᱜ ᱜᱮᱭᱟ, ᱩᱱᱟᱹᱜ ᱦᱚᱲ ᱢᱤᱫᱴᱟᱝ ᱯᱚᱭᱥᱟ ᱮᱢ ᱠᱟᱛᱮ ᱠᱚ ᱵᱚᱞᱚ ᱟᱠᱟᱱᱟ, ᱫᱮᱠᱷᱟᱣ ᱢᱟ ᱦᱩᱭᱩᱜ ᱜᱮᱭᱟ᱾ ᱡᱮᱛᱮ ᱨᱟᱵᱟᱝ ᱨᱮᱦᱚᱸ, ᱨᱟᱵᱟᱝ ᱱᱚᱝᱠᱟ ᱵᱩᱡᱷᱟᱹᱜ ᱠᱟᱱᱟ, ᱢᱟᱱᱮ ᱡᱟᱦᱟᱸ ᱞᱮᱠᱟ ᱥᱩᱭ ᱛᱮ ᱯᱟᱹᱴᱤ ᱞᱮᱠᱷᱟᱱ ᱡᱟᱦᱟᱸ ᱞᱮᱠᱟ ᱦᱟᱹᱥᱩᱣᱟ ᱥᱮ, ᱪᱩᱵᱩᱡ ᱪᱩᱵᱩᱡ, ᱪᱩᱵᱩᱡ ᱪᱩᱵᱩᱡ, ᱦᱮᱸ᱾ ᱢᱟᱱᱮ ᱢᱟᱨᱟᱝ ᱧᱚᱜᱟᱜ ᱡᱤᱱᱤᱥ ᱛᱮᱢ ᱯᱟᱹᱴᱤ ᱞᱮᱱᱠᱷᱟᱱ ᱡᱟᱦᱟᱸ ᱞᱮᱠᱟ ᱦᱟᱹᱥᱩᱣᱟ, ᱚᱱᱟ ᱫᱚ ᱵᱟᱝᱟ᱾ ᱱᱚᱣᱟ ᱫᱚ ᱥᱩᱭ ᱚᱱᱟ ᱯᱩᱨᱟᱹ ᱱᱟᱱᱦᱟ ᱦᱟᱜ ᱛᱮ, ᱱᱟᱱᱦᱟ ᱦᱟᱜ ᱛᱮ ᱜᱩᱛᱩᱭᱮᱫ ᱢᱮ ᱞᱮᱠᱟ ᱨᱟᱵᱟᱝ ᱠᱟᱱᱟ᱾ ᱨᱟᱵᱟᱝ ᱠᱟᱱᱟ᱾ ᱪᱮᱫ ᱵᱚᱱ ᱞᱟᱹᱭᱟ ᱟᱫᱚ, ᱨᱟᱵᱟᱝ ᱠᱟᱛᱷᱟ᱾ ᱟᱫᱚ ᱡᱟᱛᱨᱟ ᱦᱚᱲ ᱢᱟ ᱡᱟᱦᱟᱸ ᱞᱮᱠᱟ ᱨᱮᱦᱚᱸ ᱡᱟᱛᱨᱟ ᱢᱟ ᱦᱩᱭᱩᱜ ᱜᱮ ᱛᱟᱞᱮᱭᱟ ᱟᱫᱚ᱾ ᱦᱮᱸ᱾ ᱡᱟᱭᱦᱳᱠ, ᱨᱟᱵᱟᱝ ᱨᱮ ᱠᱚᱥᱴᱚ ᱢᱚᱥᱴᱚ ᱠᱟᱛᱮ ᱨᱮᱦᱚᱸ ᱞᱮ ᱡᱟᱛᱨᱟᱭᱮᱫ ᱜᱮᱭᱟ ᱱᱟᱦᱟᱜ᱾ ᱡᱟᱛᱨᱟᱭᱮᱫ ᱜᱮᱭᱟ ᱱᱟᱦᱟᱜ, ᱦᱳᱭ᱾ ᱟᱯᱮ ᱠᱚ ᱨᱟᱹᱥᱠᱟᱹ ᱦᱚᱪᱚ ᱵᱟᱠᱷᱨᱟ᱾ ᱟᱫᱚ ᱱᱟᱦᱟᱜ ᱟᱞᱮ ᱫᱚ ᱱᱚᱛᱮ ᱨᱮ ᱟᱹᱰᱤ ᱞᱮ ᱦᱚᱨᱚᱵᱚᱨᱚᱜ ᱠᱟᱱᱟ, ᱟᱨ ᱫᱚᱨᱥᱚᱠ ᱠᱚᱫᱚ ᱦᱟᱱᱛᱮ ᱨᱮᱠᱚ ᱦᱟᱣᱩᱥᱯᱷᱩᱞ ᱟᱠᱟᱱᱟ᱾ ᱦᱟᱣᱩᱥᱯᱷᱩᱞ ᱟᱠᱟᱱᱟ ᱠᱚ᱾ ᱟᱫᱚ ᱩᱱᱠᱩ ᱫᱚ ᱯᱚᱴᱚᱢ ᱠᱟᱛᱮ ᱠᱚ ᱫᱩᱲᱩᱵ ᱟᱠᱟᱱᱟ, ᱩᱭᱩ ᱫᱩᱲᱩᱵ ᱛᱷᱤᱨ ᱟᱠᱟᱱᱟ ᱠᱚ, ᱫᱩᱲᱩᱵ ᱛᱷᱤᱨ ᱟᱠᱟᱱᱟ ᱠᱚ, ᱦᱳᱭ, ᱫᱩᱲᱩᱵ ᱛᱷᱤᱨ ᱠᱟᱛᱮ ᱠᱚ ᱧᱮᱞᱮᱫᱼᱟ ᱠᱚ, ᱚᱱᱠᱟ ᱟᱨᱟᱢ ᱥᱮ ᱩᱱᱠᱩ ᱫᱚ ᱯᱩᱨᱟᱹ ᱢᱤᱫᱴᱮᱱ ᱥᱟᱭᱞᱮᱱᱴ ᱨᱮ ᱫᱩᱲᱩᱵ ᱠᱟᱛᱮ ᱠᱚ ᱧᱮᱞᱮᱫᱼᱟ, ᱢᱟᱱᱮ ᱢᱤᱫᱴᱮᱱ ᱤᱭᱟᱹ ᱨᱮ ᱢᱮᱱᱟᱜ ᱠᱚᱣᱟ, ᱩᱨᱜᱩᱢ ᱠᱟᱛᱮ, ᱫᱩᱲᱩᱵ ᱩᱨᱜᱩᱢ ᱠᱟᱛᱮ᱾ ᱟᱨ ᱟᱵᱚ ᱢᱟ ᱚᱱᱠᱟ ᱯᱚᱴᱚᱢ ᱠᱟᱛᱮ ᱢᱟ ᱵᱟᱝ ᱜᱟᱱᱚᱜ ᱠᱟᱱᱟ᱾ ᱵᱟᱝ ᱜᱟᱱᱚᱜᱼᱟ, ᱮᱠᱴᱤᱝ ᱢᱟ ᱵᱟᱝ ᱜᱟᱱᱚᱜᱼᱟ ᱥᱮ, ᱯᱚᱴᱚᱢ ᱜᱩᱨᱤᱡ ᱠᱟᱛᱮ ᱢᱟ ᱵᱟᱝ ᱜᱟᱱᱚᱜᱼᱟ ᱮᱠᱴᱤᱝ ᱢᱟ᱾ ᱦᱳᱭ᱾ ᱚᱱᱟ ᱠᱷᱟᱹᱛᱤᱨ ᱟᱫᱚ ᱱᱚᱜᱼᱚ ᱱᱚᱝᱠᱟ ᱰᱨᱮᱥ ᱠᱚ ᱟᱫᱷᱟ ᱢᱟᱫᱷᱟ ᱦᱚᱨᱚᱜ ᱠᱟᱛᱮ ᱨᱮᱦᱚᱸ ᱮᱠᱴᱤᱝ ᱢᱟ ᱦᱩᱭᱩᱜ ᱦᱩᱭᱩᱜ ᱠᱟᱱ ᱜᱮᱭᱟ᱾ ᱢᱟᱱᱮ ᱥᱴᱮᱡᱽ ᱠᱷᱚᱱ ᱟᱬᱜᱚ ᱠᱟᱱᱟ, ᱡᱩᱨᱩᱜ ᱜᱚᱫᱚᱜ ᱠᱟᱱᱟᱞᱮ, ᱟᱨᱦᱚᱸ ᱱᱚᱰᱮ ᱠᱷᱚᱱ ᱡᱩᱨᱩᱜ ᱠᱟᱛᱮ ᱟᱨᱦᱚᱸ ᱨᱟᱠᱟᱵ ᱜᱚᱫᱚᱜ ᱠᱟᱱᱟ᱾ ᱛᱚᱵᱮ ᱴᱷᱤᱠ ᱜᱮᱭᱟ, ᱟᱨᱦᱚᱸ ᱵᱚᱱ ᱧᱮᱞ ᱠᱚᱣᱟ ᱱᱟᱦᱟᱜ, ᱟᱨᱦᱚᱸ ᱮᱠᱴᱚᱨ ᱠᱚ ᱚᱠᱟ ᱞᱮᱠᱟ, ᱩᱱᱠᱩ ᱚᱠᱟ ᱞᱮᱠᱟ ᱠᱚ ᱵᱩᱡᱷᱟᱹᱣᱟ, ᱩᱱᱠᱩ ᱦᱚᱸ ᱠᱟᱹᱡ ᱵᱚᱱ ᱧᱮᱞ ᱧᱚᱜ ᱦᱚᱪᱚ ᱵᱚᱱᱟ ᱚᱠᱟ ᱞᱮᱠᱟ ᱱᱟᱦᱟᱜ ᱠᱚ ᱵᱩᱡᱷᱟᱹᱣᱮᱫᱼᱟ᱾ ᱦᱮᱸ᱾ ᱵᱞᱚᱜ ᱨᱮ ᱦᱟᱸᱜ ᱠᱟᱹᱡ ᱠᱚᱱᱴᱤᱱᱤᱭᱩ ᱛᱟᱦᱮᱱ ᱛᱟᱵᱚᱱ ᱯᱮ᱾ ᱢᱟ, ᱵᱟᱭ ᱵᱟᱭ᱾ ᱱᱩᱠᱤᱱ ᱯᱮ ᱧᱮᱞ ᱫᱟᱲᱮᱭᱟᱠᱤᱱ ᱠᱟᱱᱟ, ᱱᱩᱠᱤᱱ ᱫᱚ ᱟᱵᱚ ᱠᱚᱢᱮᱰᱤ ᱠᱤᱝ ᱫᱤᱞᱫᱟᱨ ᱫᱟᱫᱟ ᱛᱟᱹᱠᱤᱱ᱾ ᱨᱟᱵᱟᱝ ᱨᱮ ᱚᱠᱟ ᱞᱮᱠᱟ ᱠᱤᱱ ᱦᱚᱨᱚᱵᱚᱨᱚᱜ ᱠᱟᱱᱟ, ᱛᱷᱟᱨ ᱛᱷᱟᱨᱟᱜ ᱠᱟᱱᱟ ᱠᱤᱱ, ᱧᱮᱞ ᱠᱮᱫ ᱠᱤᱱᱟ ᱯᱮ ᱠᱚ᱾ ᱢᱟᱱᱮ ᱟᱹᱠᱤᱱᱟᱜ ᱠᱚᱥᱴᱤᱭᱩᱢ ᱠᱚ ᱠᱤᱱ ᱥᱟᱵ ᱟᱠᱟᱫ ᱜᱮᱭᱟ, ᱱᱚᱜᱼᱚᱭ ᱛᱚᱨᱟ ᱯᱮ ᱧᱮᱞ ᱫᱟᱲᱮᱭᱟᱜ ᱠᱟᱱᱟ, ᱱᱚᱜᱼᱚᱭ ᱠᱟᱱᱟ᱾ ᱟᱫᱚ ᱥᱤᱱ ᱠᱚᱫᱚ ᱱᱟᱜ ᱪᱟᱵᱟ ᱟᱠᱟᱱ ᱛᱟᱹᱠᱤᱱᱟ, ᱚᱱᱛᱮ ᱠᱤᱱ ᱫᱚᱦᱚ ᱦᱚᱴᱚ ᱠᱟᱜ ᱠᱟᱱᱟ᱾ ᱟᱫᱚ ᱟᱹᱰᱤ ᱠᱚᱥᱴᱚ ᱛᱮᱠᱤᱱ ᱡᱟᱛᱨᱟ ᱟᱠᱟᱫ, ᱚᱠᱟ ᱞᱮᱠᱟ ᱠᱤᱱ ᱛᱷᱟᱨ ᱛᱷᱟᱨᱟᱜ ᱠᱟᱱᱟ᱾ ᱢᱟ ᱢᱤᱫ ᱵᱟᱨ ᱯᱮ ᱠᱟᱛᱷᱟ ᱞᱟᱹᱭ ᱟᱠᱚ ᱵᱤᱱ᱾ ᱟᱫᱚ ᱪᱮᱫ ᱞᱤᱧ ᱢᱮᱱᱟ, ᱨᱟᱵᱟᱝ ᱨᱮᱦᱚᱸ, ᱫᱟᱜ ᱨᱮᱦᱚᱸ, ᱡᱟᱹᱯᱩᱫ ᱨᱮᱦᱚᱸ, ᱠᱟᱹᱢᱤ ᱫᱚ ᱟᱵᱚ ᱱᱤᱦᱟᱹᱛᱤ ᱠᱟᱹᱢᱤ ᱦᱩᱭ ᱟᱵᱚᱱ ᱜᱮᱭᱟ, ᱦᱳᱭ᱾ ᱡᱟᱦᱟᱸ ᱞᱮᱠᱟᱛᱮ ᱟᱵᱚ ᱫᱚᱨᱥᱚᱠ ᱠᱚ ᱤᱱᱟᱹᱝ ᱦᱚᱲ ᱢᱟᱱᱮ ᱟᱵᱚ ᱠᱚ ᱨᱟᱵᱟᱝ ᱨᱮᱠᱚ ᱠᱚᱭᱚᱜ ᱠᱟᱜ ᱵᱚᱱᱟ, ᱮᱠᱞᱟ ᱪᱮᱫᱟᱜ ᱵᱟᱢ ᱦᱟᱨᱠᱮᱛᱚᱜᱼᱟ? ᱦᱟᱨᱠᱮᱛᱚᱜᱼᱟ᱾ ᱚᱱᱟᱜᱮ ᱞᱟᱹᱭ ᱫᱚ᱾ ᱢᱟᱱᱮ ᱟᱵᱚ ᱠᱚᱥᱴᱚ ᱠᱟᱛᱮ ᱟᱠᱚ ᱵᱚᱱ ᱧᱮᱞ ᱦᱚᱪᱚᱭᱮᱫ ᱠᱚᱣᱟ᱾ ᱟᱠᱚ ᱠᱚᱥᱴᱚ ᱠᱟᱛᱮ ᱟᱵᱚ ᱧᱮᱧᱮᱞ ᱠᱚ ᱦᱮᱡ ᱟᱠᱟᱱᱟ᱾ ᱦᱳᱭ᱾ ᱟᱵᱚ ᱪᱮᱫᱟᱜ ᱠᱚᱥᱴᱚ ᱵᱟᱵᱚ ᱥᱟᱦᱟᱣᱟ? ᱦᱳᱭ, ᱤᱱᱟᱹ ᱱᱟᱥᱮᱱᱟᱜ ᱢᱟᱥᱮ᱾ ᱩᱱᱟᱹᱜ ᱨᱟᱵᱟᱝ ᱨᱮ ᱦᱮᱡ ᱠᱟᱛᱮ ᱠᱚ ᱫᱩᱲᱩᱵ ᱟᱠᱟᱱᱟ, ᱦᱮᱸ ᱥᱮ ᱵᱟᱝ? ᱦᱮᱸ᱾ ᱪᱮᱫᱟᱜ ᱟᱵᱚᱣᱟᱜ ᱠᱚᱨᱛᱚᱵᱵᱚ ᱠᱟᱱ ᱛᱟᱵᱚᱱᱟ ᱱᱚᱣᱟ ᱫᱚ᱾ ᱠᱟᱱᱟ ᱟᱵᱚ ᱨᱟᱹᱥᱠᱟᱹ᱾ ᱟᱫᱚ ᱫᱩᱠ ᱨᱮᱦᱚᱸ, ᱦᱟᱨᱠᱮᱛ ᱨᱮᱦᱚᱸ, ᱠᱚᱥᱴᱚᱜ ᱨᱮᱦᱚᱸ, ᱦᱮᱸ᱾ ᱢᱟᱱᱮ ᱫᱚᱨᱥᱚᱠ ᱠᱚᱣᱟᱜ ᱢᱚᱱᱮ ᱡᱮᱢᱚᱱ ᱨᱟᱹᱥᱠᱟᱹ ᱦᱚᱪᱚ ᱞᱟᱜᱟᱫ᱾ ᱦᱚᱪᱚ ᱞᱟᱹᱜᱤᱫ᱾ ᱚᱱᱟ ᱫᱚ ᱡᱟᱦᱟᱸ ᱛᱤᱱᱟᱹᱜ ᱫᱩᱠ ᱟᱨ ᱦᱟᱨᱠᱮᱛ ᱦᱤᱡᱩᱜ ᱨᱮᱦᱚᱸ ᱚᱱᱟ ᱫᱚ ᱥᱟᱦᱟᱣ ᱦᱩᱭᱩᱜᱼᱟ᱾ ᱦᱩᱭᱩᱜ ᱜᱮᱭᱟ, ᱦᱳᱭ᱾ ᱤᱱᱟᱹ ᱜᱮ ᱛᱟᱵᱚᱱ ᱢᱟ᱾ ᱦᱚᱸ, ᱴᱷᱤᱠ ᱜᱮᱭᱟ᱾ ᱟᱫᱚ ᱱᱟᱦᱟᱜ ᱧᱮᱞ ᱠᱚᱣᱟ ᱵᱚᱱ ᱟᱨᱦᱚᱸ ᱵᱟᱫ ᱵᱟᱹᱠᱤ ᱟᱨᱴᱤᱥᱴ ᱠᱚ ᱪᱮᱫ ᱠᱚ ᱪᱤᱠᱟᱹᱭᱟ, ᱵᱞᱚᱜ ᱨᱮ ᱠᱟᱹᱡ ᱠᱚᱱᱴᱤᱱᱤᱭᱩ ᱛᱟᱦᱮᱱ ᱛᱟᱵᱚᱱ ᱯᱮ ᱱᱟᱦᱟᱜ᱾ ᱦᱮᱸ᱾ ᱛᱚ ᱥᱟᱱᱟᱢ ᱠᱚ ᱧᱮᱞ ᱠᱮᱫ ᱠᱚ ᱛᱟᱵᱚᱱᱟᱯᱮ, ᱠᱤᱪᱷᱤ ᱠᱤᱪᱷᱤ ᱟᱨᱴᱤᱥᱴ, ᱟᱨᱦᱚᱸ ᱠᱤᱪᱷᱤ ᱟᱨᱴᱤᱥᱴ ᱠᱚᱫᱚ ᱦᱟᱸᱜ ᱵᱟᱹᱧ ᱧᱮᱞ ᱦᱚᱪᱚ ᱞᱮᱫ ᱯᱮ ᱛᱟᱵᱚᱱᱟ᱾ ᱛᱚ ᱩᱱᱠᱩ ᱫᱚ ᱫᱤᱱ ᱥᱟᱨᱟ ᱫᱚ ᱚᱱᱟ ᱯᱞᱮᱥ ᱠᱚᱨᱮ ᱵᱟᱠᱚ ᱛᱟᱦᱮᱸ ᱠᱟᱱᱟ᱾ ᱛᱚ ᱴᱷᱤᱠ ᱜᱮᱭᱟ, ᱛᱚ ᱨᱟᱵᱟᱝ ᱚᱠᱛᱚ ᱫᱚ, ᱨᱟᱵᱟᱝ ᱫᱤᱱ ᱫᱚ ᱱᱚᱜᱼᱚ ᱱᱚᱝᱠᱟ ᱞᱮ ᱠᱚᱥᱴᱚᱜ ᱠᱟᱱᱟ, ᱢᱟᱱᱮ ᱟᱹᱰᱤ ᱠᱚᱥᱴᱚ ᱜᱮᱞᱮ ᱵᱩᱡᱷᱟᱹᱣᱮᱫᱼᱟ᱾ ᱟᱫᱷᱟᱢ ᱩᱭᱩ ᱧᱚᱜ ᱠᱚᱜᱼᱟ, ᱟᱫᱷᱟᱢ ᱵᱷᱟᱸᱫᱩᱲ ᱠᱟᱜᱼᱟ, ᱟᱨ ᱟᱫᱷᱟ ᱫᱚᱢ ᱡᱩᱨᱩᱜ ᱧᱚᱜᱚᱜᱼᱟ, ᱤᱱᱠᱟᱹ ᱛᱮᱜᱮᱢ ᱨᱟᱠᱟᱵᱚᱜᱼᱟ ᱯᱮᱱᱰᱮᱞ, ᱟᱨᱦᱚᱸᱢ ᱟᱬᱜᱚ ᱜᱚᱫᱚᱜᱼᱟ, ᱡᱩᱨᱩᱜ ᱜᱚᱫᱚᱜᱼᱟ᱾ ᱱᱚᱜᱼᱚ ᱱᱚᱝᱠᱟ ᱥᱤᱥᱴᱮᱢ ᱠᱟᱛᱮ ᱱᱟᱦᱟᱜ ᱡᱟᱛᱨᱟ ᱫᱚ ᱟᱞᱮ ᱠᱚᱨᱟᱣ ᱦᱩᱭᱩᱜ ᱠᱟᱱ ᱛᱟᱞᱮᱭᱟ, ᱢᱟᱱᱮ ᱟᱹᱰᱤ ᱠᱚᱥᱴᱚ᱾ ᱟᱫᱚ ᱨᱟᱵᱟᱝ ᱢᱟᱱᱮ ᱟᱹᱰᱤ ᱠᱚᱥᱴᱚ, ᱢᱟᱱᱮ ᱚᱠᱟ ᱞᱮᱠᱟᱧ ᱞᱟᱹᱭᱟ, ᱢᱤᱫᱴᱟᱝ ᱡᱟᱭᱜᱟ ᱨᱮ ᱢᱤᱫᱴᱟᱝ ᱫᱤᱥᱚᱢ ᱥᱮᱱ ᱫᱚ, ᱢᱟᱱᱮ ᱚᱠᱟ ᱞᱮᱠᱟᱧ ᱞᱟᱹᱭᱟ, ᱚᱱᱟ ᱫᱷᱤᱨᱤ ᱡᱟᱭᱜᱟ ᱠᱚ ᱡᱟᱹᱥᱛᱤ ᱛᱟᱦᱮᱱᱟ, ᱚᱱᱟ ᱨᱮᱭᱟᱲ ᱟᱹᱰᱤ ᱡᱳᱨ ᱩᱰᱩᱠᱚᱜᱼᱟ᱾ ᱟᱨ ᱢᱤᱫᱴᱟᱝ ᱫᱤᱥᱚᱢ ᱥᱮᱱ ᱫᱚ ᱥᱟᱨᱡᱚᱢ ᱦᱟᱣᱟ ᱠᱷᱩᱵ ᱡᱳᱨ ᱯᱟᱲᱟᱜᱼᱟ, ᱚᱱᱛᱮᱱᱟᱜ ᱠᱷᱩᱵ ᱡᱳᱨ ᱨᱟᱵᱟᱝ ᱵᱩᱡᱷᱟᱹᱜᱼᱟ᱾ ᱢᱟᱱᱮ ᱱᱚᱜᱼᱚ ᱱᱚᱝᱠᱟ ᱟᱹᱰᱤᱜᱟᱱ ᱫᱤᱥᱚᱢ ᱨᱮ ᱟᱹᱰᱤ ᱨᱚᱠᱚᱢ ᱨᱟᱵᱟᱝ ᱢᱮᱱᱟᱜᱼᱟ, ᱱᱚᱜᱼᱚ ᱱᱚᱝᱠᱟ ᱦᱟᱸᱜ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱡᱟᱹᱥᱛᱤ ᱫᱚ ᱵᱟᱵᱚᱱ ᱢᱟᱲᱟᱝᱟ, ᱱᱚᱰᱮ ᱜᱮᱵᱚᱱ ᱢᱩᱪᱟᱹᱫᱟ᱾ ᱢᱟ ᱛᱚᱵᱮ ᱥᱟᱱᱟᱢ ᱠᱚ ᱡᱚᱦᱟᱨ᱾